ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ᱾ ᱟᱨ ᱟᱞᱮ ᱫᱚ ᱵᱟᱵᱟ ᱠᱟᱹᱴᱤᱡ ᱨᱩᱣᱟᱹᱜ ᱠᱟᱱᱟ᱾ ᱟᱨ ᱱᱚᱜᱼᱚᱭ ᱱᱤᱛᱚᱜ ᱫᱚᱞᱮ ᱪᱟᱞᱟᱜ ᱠᱟᱱᱟ ᱯᱮᱸᱭᱟᱡᱽ ᱛᱩᱫ, ᱢᱟᱱᱮ ᱤᱧ ᱢᱟ ᱜᱮ ᱛᱩᱫ ᱞᱟᱹᱜᱤᱫ, ᱟᱹᱞᱤᱧ ᱫᱚ ᱠᱷᱟᱹᱞᱤ ᱧᱮᱧᱮᱞ ᱞᱤᱧ ᱪᱟᱞᱟᱜ ᱠᱟᱱᱟ᱾ ᱟᱨ ᱱᱚᱜᱼᱚᱭ ᱛᱟᱲᱟᱢ ᱟᱠᱟᱫᱟᱞᱮ, ᱢᱟᱱᱮ ᱵᱟᱲᱜᱮ ᱨᱮ ᱦᱚᱛᱮ ᱛᱮᱞᱤᱧ ᱦᱮᱡ ᱮᱱᱟ, ᱠᱷᱮᱛ ᱫᱚ ᱵᱟᱹᱞᱤᱧ ᱦᱮᱡ ᱟᱠᱟᱱᱟ, ᱢᱟᱱᱮ ᱥᱟᱺᱜᱤᱧ ᱫᱚ ᱵᱟᱹᱞᱤᱧ ᱪᱟᱞᱟᱣ ᱠᱚᱜᱼᱟ, ᱢᱟᱱᱮ ᱵᱟᱲᱜᱮ ᱨᱮ ᱥᱩᱨ ᱨᱮ ᱦᱚᱛᱮᱡ ᱛᱮ ᱦᱮᱡ ᱮᱱᱟᱞᱤᱧ᱾ ᱟᱨ ᱱᱚᱜᱼᱚᱭ ᱱᱚᱣᱟ ᱫᱷᱟᱨᱮ ᱫᱚ ᱟᱹᱞᱩ ᱠᱚᱠᱚ ᱛᱟᱲᱟᱣ ᱠᱟᱫᱟ, ᱚᱱᱟᱜᱮ ᱟᱯᱮ ᱦᱚᱸᱧ ᱩᱫᱩᱜ ᱟᱯᱮ ᱠᱟᱱᱟ᱾ ᱱᱚᱜᱼᱚ ᱱᱚᱝᱠᱟ ᱠᱚ ᱥᱤ ᱟᱠᱟᱫ ᱛᱟᱠᱚᱣᱟ ᱟᱹᱞᱩ᱾ ᱟᱨ ᱦᱟᱞᱟᱝ ᱫᱚ ᱵᱟᱠᱚ ᱦᱟᱞᱟᱝᱮᱫ ᱛᱟᱠᱚᱣᱟ, ᱠᱷᱟᱹᱞᱤ ᱥᱤ ᱠᱟᱛᱮ ᱜᱮᱠᱚ ᱫᱚᱦᱚ ᱠᱟᱫᱟ᱾ ᱜᱟᱯᱟ ᱡᱟᱹᱱᱤᱡ ᱠᱚ ᱦᱟᱞᱟᱝᱟ, ᱛᱮᱦᱮᱧ ᱫᱚ ᱵᱟᱠᱚ ᱦᱟᱞᱟᱝᱟ ᱟᱫᱚ, ᱠᱟᱨᱚᱱ ᱱᱤᱛᱚᱜ ᱫᱚ ᱟᱹᱰᱤ ᱩᱛᱟᱹᱨ ᱛᱟᱨᱟᱥᱤᱧ ᱪᱟᱵᱟ ᱟᱠᱟᱱᱟ᱾ ᱟᱨ ᱱᱚᱜᱼᱚ ᱱᱚᱝᱠᱟ ᱟᱹᱞᱩ ᱠᱚᱠᱚ ᱨᱚᱦᱚᱭ ᱟᱠᱟᱫᱟ᱾ ᱱᱚᱛᱮ ᱤᱧ ᱜᱚᱜᱚ ᱛᱟᱠᱚ ᱥᱮᱫ ᱫᱚ ᱫᱚᱢᱮ ᱠᱚ ᱨᱚᱦᱚᱭ ᱟᱠᱟᱫᱟ ᱱᱚᱜᱼᱚ ᱱᱚᱝᱠᱟ᱾ ᱟᱨ ᱟᱹᱞᱤᱧ ᱫᱚᱞᱤᱧ ᱞᱟᱹᱭᱫᱟ, ᱪᱚᱞᱚ ᱛᱟᱦᱚᱞᱮ, ᱤᱧ ᱢᱟ ᱫᱚ ᱪᱚᱞᱚ ᱛᱟᱦᱚᱞᱮ ᱠᱟᱹᱴᱤᱡ ᱵᱤᱱ ᱟᱹᱪᱩᱨ ᱦᱤᱡᱩᱜᱼᱟ, ᱵᱷᱟᱜᱮ ᱜᱮᱵᱤᱱ ᱵᱩᱡᱟ᱾ ᱟᱫᱚᱧ ᱞᱟᱹᱭᱫᱟ, ᱦᱮᱸ ᱪᱚᱞᱚ᱾ ᱤᱱᱟᱹ ᱦᱚᱛᱮᱡ ᱛᱮ ᱟᱹᱞᱤᱧ ᱦᱚᱸᱞᱤᱧ ᱦᱮᱡ ᱮᱱᱟ᱾ ᱢᱟᱱᱮ ᱵᱷᱟᱜᱮ ᱵᱩᱡᱷᱟᱹᱜ ᱠᱟᱱᱟ ᱵᱮᱥ ᱠᱷᱮᱛ ᱨᱮ ᱦᱮᱡ ᱠᱟᱛᱮ ᱦᱚᱸ᱾ ᱱᱤᱭᱟᱹ ᱫᱷᱟᱨᱮ ᱨᱮᱱᱟᱜ ᱯᱤᱸᱰᱟᱹ ᱨᱮ ᱠᱟᱹᱴᱤᱡ ᱵᱷᱟᱜᱮ ᱴᱷᱤᱠ ᱵᱩᱡᱷᱟᱹᱜ ᱠᱟᱱᱟ ᱟᱨᱠᱤ, ᱞᱚᱞᱚ ᱧᱚᱜ᱾ ᱟᱨ ᱥᱳᱱᱟᱭ ᱦᱤᱡᱩᱜ ᱠᱟᱱᱟ, ᱞᱟᱸᱫᱟ ᱟᱹᱜᱩᱭᱮᱫᱟᱭ᱾ ᱟᱨ ᱪᱮᱫ ᱤᱧ ᱞᱟᱹᱭᱟ, ᱱᱤᱭᱟᱹ ᱫᱷᱟᱣ ᱫᱚᱞᱤᱧ ᱢᱚᱱᱮ ᱞᱮᱫᱟ ᱪᱟᱞᱟᱜ ᱟᱹᱞᱤᱧ, ᱟᱹᱞᱩ ᱵᱟᱹᱞᱤᱧ ᱦᱟᱞᱟᱝ ᱨᱮᱦᱚᱸ, ᱢᱟᱱᱮ ᱫᱟᱠᱟ ᱩᱛᱩ ᱞᱤᱧ ᱤᱥᱤᱱ ᱟᱠᱚᱣᱟ ᱚᱲᱟᱜ ᱨᱮ᱾ ᱛᱚ ᱫᱟᱠᱟ ᱩᱛᱩ ᱡᱟᱞᱤᱧ ᱤᱥᱤᱱ ᱟᱠᱚ ᱠᱟᱱᱟ, ᱡᱟᱞᱤᱧ ᱡᱚᱢ ᱦᱚᱪᱚᱭᱮᱫ ᱠᱚᱣᱟ, ᱪᱮᱫ ᱦᱚᱸ ᱵᱟᱝ ᱦᱩᱭ ᱞᱮᱱ ᱛᱟᱹᱞᱤᱧᱟ᱾ ᱠᱟᱨᱚᱱ ᱫᱚ ᱚᱱᱟ ᱢᱟᱸᱫᱟᱜ ᱠᱟᱱᱟᱭ, ᱥᱮᱛᱟᱜ ᱵᱮᱲᱟ ᱤᱧ ᱢᱟ ᱤᱥᱤᱱ ᱦᱚᱴᱚ ᱠᱟᱜ ᱠᱟᱱᱟ ᱡᱟᱦᱟᱸ ᱞᱮᱠᱟ ᱜᱮ, ᱟᱨᱦᱚᱸ ᱛᱟᱨᱟᱥᱤᱧ ᱦᱚᱸ ᱥᱮᱢ᱾ ᱢᱟᱱᱮ ᱞᱟᱦᱟ ᱠᱷᱚᱱ ᱟᱥᱟ ᱵᱟᱝ ᱵᱷᱟᱜᱮᱭᱟ, ᱦᱩᱭᱩᱜ ᱪᱚ ᱵᱟᱝ ᱪᱚ᱾ ᱚᱱᱠᱟ ᱜᱮᱞᱤᱧ ᱢᱚᱱᱮ ᱞᱮᱫᱟ ᱡᱚᱠᱷᱚᱱ ᱞᱤᱧ ᱦᱤᱡᱩᱜ ᱠᱟᱱᱟ᱾ ᱩᱱᱤ ᱞᱟᱹᱭ ᱞᱮᱫᱟᱭ ᱡᱮ ᱪᱟᱞᱟᱜ ᱟᱹᱞᱤᱧ, ᱟᱹᱞᱤᱧ ᱫᱚ ᱟᱹᱞᱩ ᱞᱤᱧ ᱦᱟᱞᱟᱝ ᱵᱟᱹᱞᱤᱧ ᱦᱟᱞᱟᱝ, ᱫᱟᱠᱟ ᱤᱥᱤᱱ ᱟᱠᱚᱣᱟᱞᱤᱧ ᱟᱨᱠᱤ᱾ ᱚᱱᱟ ᱧᱩᱛᱩᱢ ᱛᱮᱜᱮᱞᱤᱧ ᱦᱮᱡ ᱟᱠᱟᱱᱟ ᱚᱲᱟᱜ ᱠᱷᱚᱱ ᱫᱚ, ᱟᱹᱞᱩ ᱦᱟᱞᱟᱝ ᱧᱩᱛᱩᱢ ᱛᱮ᱾ ᱠᱤᱱᱛᱩ ᱪᱮᱫ ᱤᱧ ᱞᱟᱹᱭᱟ, ᱦᱟᱞᱟᱝ ᱵᱟᱝ ᱦᱩᱭ ᱞᱮᱱ ᱛᱟᱹᱞᱤᱧᱟ, ᱦᱟᱞᱟᱝ ᱵᱟᱝ ᱦᱩᱭ ᱞᱮᱱ ᱛᱟᱵᱚᱱᱟ᱾ ᱦᱟᱞᱟᱝ ᱛᱚ ᱵᱟᱝ ᱦᱩᱭᱩᱜ ᱜᱮᱭᱟ, ᱚᱵᱚᱥᱥᱚ ᱪᱷᱳᱴᱳ ᱜᱮᱭᱟ ᱱᱤᱛᱚᱜ ᱫᱚ᱾ ᱟᱨ ᱱᱚᱜᱼᱚ ᱱᱚᱝᱠᱟ ᱢᱟᱸᱫᱟᱜ ᱠᱟᱱᱟᱭ ᱥᱮ, ᱵᱷᱟᱜᱮ ᱜᱮ ᱠᱟᱹᱴᱤᱡ ᱦᱚᱸ ᱵᱟᱭ ᱵᱩᱡᱽ ᱮᱫᱟ, ᱢᱟᱱᱮ ᱵᱩᱡᱽ ᱫᱟ ᱚᱠᱟ ᱥᱚᱢᱚᱭ ᱟᱨᱦᱚᱸᱭ ᱨᱟᱜ ᱵᱟᱲᱟᱭᱮᱫᱟ᱾ ᱚᱠᱟ ᱴᱷᱮᱱ ᱪᱮᱫ ᱮ ᱪᱤᱠᱟᱹᱜ ᱠᱟᱱᱟ, ᱢᱤᱫ ᱜᱷᱟᱹᱲᱤ ᱛᱮ ᱨᱟᱜ ᱮᱫᱟᱭ, ᱛᱟᱦᱮᱸ ᱜᱮ ᱵᱷᱟᱜᱮ ᱵᱟᱭ ᱛᱟᱦᱮᱱ ᱠᱟᱱᱟ᱾ ᱦᱮᱸ ᱥᱮ? ᱪᱮᱫ ᱮᱢ ᱤᱭᱟᱹᱭ ᱞᱟᱹᱜᱤᱫ? ᱦᱮᱡ ᱠᱟᱛᱮ ᱱᱚᱜᱼᱚᱭ ᱦᱚᱵᱚᱨ ᱠᱟᱱᱟᱭ, ᱦᱚᱵᱚᱨ ᱠᱟᱱᱟᱭ᱾ ᱪᱮᱫ ᱪᱚᱭ ᱥᱟᱵ ᱞᱟᱹᱜᱤᱫ, ᱪᱮᱫ ᱪᱤᱠᱟᱹᱭ ᱞᱟᱹᱜᱤᱫ, ᱪᱮᱫ ᱥᱟᱵ ᱞᱟᱹᱜᱤᱫ? ᱟᱨ ᱱᱚᱜᱼᱚᱭ ᱱᱤᱛᱚᱜ ᱱᱚᱸᱰᱮ ᱞᱤᱧ ᱫᱩᱲᱩᱵ ᱠᱟᱱᱟ, ᱩᱱᱤ ᱦᱚᱸ ᱚᱱᱛᱮ ᱛᱟᱦᱮᱸ ᱠᱟᱱᱟ, ᱦᱮᱡ ᱮᱱᱟ ᱤᱧ ᱧᱮᱞᱛᱮ᱾ ᱢᱟᱱᱮ ᱮᱠᱞᱟ ᱫᱚ ᱵᱟᱭ ᱛᱟᱦᱮᱱᱟ ᱱᱩᱭ ᱠᱚᱲᱟ ᱜᱤᱫᱽᱨᱟᱹ ᱫᱚ᱾ ᱮᱠᱞᱟ ᱢᱚᱴᱮ ᱵᱟᱭ ᱛᱟᱦᱮᱱᱟ, ᱤᱧ ᱚᱠᱟᱨᱮ ᱟᱡ ᱦᱚᱸ ᱚᱸᱰᱮ ᱜᱮ ᱫᱟᱹᱲ ᱤᱫᱤᱭᱟᱭ᱾ ᱪᱮᱫ ᱥᱳᱱᱟ? ᱛᱩᱞᱥᱤ ᱥᱟᱠᱟᱢᱤᱧ ᱮᱢ ᱠᱟᱣᱫᱮᱭᱟ, ᱡᱚᱢ ᱫᱟ᱾ ᱩᱱᱤ ᱫᱚ ᱦᱟᱱᱟ ᱱᱚᱣᱟ ᱡᱚᱢ ᱫᱚ ᱫᱚᱢᱮ ᱠᱩᱥᱤᱭᱟᱜᱼᱟᱭ᱾ ᱛᱩᱞᱥᱤ ᱥᱟᱠᱟᱢᱮ ᱡᱚᱢ ᱫᱟ, ᱛᱩᱞᱥᱤ ᱥᱟᱠᱟᱢ᱾ ᱠᱟᱹᱴᱤᱡ ᱢᱚᱫᱷᱩ ᱛᱟᱦᱮᱸ ᱞᱮᱱᱠᱷᱟᱱ ᱵᱷᱟᱜᱮ ᱠᱚᱜᱼᱟ᱾ ᱢᱟᱱᱮ ᱵᱟᱥᱚᱠ ᱛᱩᱞᱥᱤ ᱨᱮᱱᱟᱜ ᱥᱤᱨᱟᱯᱮ ᱧᱩᱭᱟ, ᱛᱟᱨ ᱢᱚᱫᱽᱫᱷᱮ ᱦᱚᱸ ᱢᱟᱸᱫᱟ ᱵᱟᱝ ᱠᱟᱴᱟᱜ ᱠᱟᱱ ᱛᱟᱭᱟ᱾ ᱵᱟᱥᱚᱠ ᱫᱟᱜ ᱥᱮᱛᱟᱜ ᱵᱮᱲᱟ ᱫᱤᱱ ᱦᱤᱞᱳᱜ ᱧᱩ ᱦᱚᱪᱚᱭᱮ ᱠᱟᱱᱟ᱾ ᱢᱟᱱᱮ ᱡᱟᱦᱟᱸ ᱟᱨᱟᱜ ᱵᱟᱥᱚᱠ, ᱟᱨᱟᱜ ᱜᱮ ᱛᱩᱫᱩᱜᱼᱟ ᱥᱤᱨᱟᱯ ᱞᱮᱠᱟ, ᱚᱱᱟ ᱴᱤᱱ ᱵᱟᱥᱚᱠ᱾ ᱟᱨᱦᱚᱸ ᱞᱤᱧ ᱤᱫᱤ ᱫᱟᱨᱟᱭᱟ ᱜᱟᱯᱟ ᱠᱟᱹᱴᱤᱡ᱾ ᱪᱤᱞᱤ ᱠᱚᱭᱚᱜ ᱠᱟᱜ ᱠᱚᱣᱟᱢ? ᱪᱤᱞᱤ, ᱪᱤᱞᱤ? ᱦᱮᱸ, ᱟᱞᱚᱢ ᱪᱷᱟᱲᱟᱣᱟ ᱟᱫᱚ᱾ ᱟᱞᱚᱢ ᱪᱷᱟᱲᱟᱣ ᱛᱟᱭᱟ, ᱟᱹᱰᱤ ᱩᱥᱛᱟᱹᱨᱮᱢ ᱪᱷᱟᱲᱟᱣ ᱠᱟᱫᱟ᱾ ᱫᱟ, ᱫᱟ᱾ ᱟᱨ ᱱᱚᱜᱼᱚᱭ ᱱᱚᱣᱟ ᱨᱟᱹᱥᱩᱱ ᱠᱚ ᱤᱧ ᱵᱟᱵᱟᱭ ᱦᱟᱞᱟᱝ ᱟᱹᱜᱩ ᱠᱟᱫ, ᱦᱟᱞᱟᱝ ᱟᱹᱜᱩᱧ ᱞᱟᱹᱭᱫᱟ, ᱛᱟᱲᱟᱣ ᱟᱹᱜᱩ ᱠᱟᱫᱟᱭ᱾ ᱠᱟᱨᱚᱱ ᱫᱚ ᱦᱚᱪᱪᱷᱮ ᱮᱱᱟᱱ ᱥᱮᱧ ᱵᱷᱤᱰᱤᱭᱳ ᱠᱮᱫᱟ ᱡᱚᱠᱷᱚᱱ ᱦᱮᱡ ᱮᱱᱟ ᱚᱲᱟᱜ, ᱫᱤᱭᱮ ᱚᱱᱟ ᱯᱚᱨᱮ ᱫᱟᱠᱟ ᱡᱚᱢ ᱠᱟᱛᱮ ᱟᱨᱦᱚᱸᱭ ᱪᱟᱞᱟᱣ ᱮᱱᱟ ᱠᱷᱮᱛ᱾ ᱛᱟᱨᱯᱚᱨᱮᱧ ᱧᱮᱞ ᱫᱟ ᱥᱮ ᱵᱷᱤᱰᱤᱭᱳ ᱵᱟᱝ ᱦᱩᱭ ᱠᱟᱱᱟ᱾ ᱟᱨ ᱱᱚᱜᱼᱚᱭ ᱧᱮᱞ ᱯᱮ ᱪᱮᱫ ᱞᱮᱠᱟ ᱫᱟᱣ ᱟᱠᱟᱱᱟ, ᱧᱮᱞ ᱠᱟᱛᱮ ᱵᱩᱡᱽ ᱯᱮ ᱨᱟᱹᱥᱩᱱ, ᱢᱟᱱᱮ 500 ᱨᱟᱹᱥᱩᱱ ᱨᱮ ᱱᱚᱜᱼᱚ ᱱᱚᱣᱟ ᱠᱚ ᱫᱟᱣ ᱟᱠᱟᱱᱟ᱾ ᱠᱤᱪᱷᱩ ᱠᱤᱪᱷᱩ ᱫᱚ ᱮᱠᱫᱚᱢ ᱢᱚᱴᱟ ᱢᱚᱴᱟ ᱥᱟᱭᱤᱡᱽ ᱠᱟᱱᱟ, ᱠᱤᱪᱷᱩ ᱫᱚ ᱠᱟᱹᱴᱤᱡ ᱠᱟᱹᱴᱤᱡ ᱜᱮᱭᱟ᱾ ᱟᱨ ᱱᱚᱜᱼᱚᱭ ᱧᱮᱞ ᱯᱮ ᱵᱚᱲᱚ ᱵᱚᱲᱚ ᱮᱠᱫᱚᱢ ᱵᱷᱟᱜᱮ ᱜᱮ ᱥᱟᱭᱤᱡᱽ ᱠᱟᱱᱟ, ᱤᱧᱟᱹᱜ ᱛᱤ ᱨᱮ ᱧᱮᱞ ᱠᱟᱛᱮ ᱜᱮᱯᱮ ᱵᱩᱡᱽ ᱫᱟ ᱛᱤᱱᱟᱹᱜ ᱢᱟᱨᱟᱝ ᱠᱟᱱᱟ᱾ ᱢᱟᱱᱮ ᱵᱷᱟᱜᱮ ᱜᱮ ᱦᱩᱭ ᱠᱟᱱ ᱛᱟᱹᱠᱤᱱᱟ, 500 ᱨᱟᱹᱥᱩᱱ ᱢᱚᱫᱽᱫᱷᱮ ᱨᱮ ᱩᱱᱟᱹᱜ ᱜᱟᱱ ᱦᱩᱭ ᱠᱟᱱ ᱛᱟᱹᱠᱤᱱᱟ᱾